ᱞᱟᱹᱭ ᱫᱚᱨᱠᱟᱨ, ᱟᱨ ᱵᱟᱠᱷᱟᱡ ᱩᱱᱤ ᱠᱞᱤᱭᱟᱨ ᱠᱟᱜ ᱫᱚᱨᱠᱟᱨ ᱡᱮ 5 ᱡᱟᱱᱩᱣᱟᱨᱤ 2023 ᱨᱮ ᱤᱧ ᱫᱚᱧ ᱟᱹᱠᱷᱨᱤᱧ ᱪᱩᱠᱟᱹᱣ ᱠᱮᱫᱟ, ᱱᱚᱣᱟ ᱫᱚ, ᱱᱚᱣᱟ ᱨᱮᱫᱚ ᱵᱟᱹᱞᱤ ᱯᱟᱨᱛᱷᱟ ᱵᱟᱝ ᱪᱟᱞᱟᱜᱼᱟ, ᱵᱟᱵᱚᱱ ᱵᱚᱸᱜᱟ ᱵᱩᱨᱩ ᱫᱟᱲᱮᱭᱟᱜᱼᱟ᱾ ᱱᱚᱣᱟ ᱠᱚᱫᱚ ᱢᱤᱫᱴᱮᱱ ᱱᱚᱴᱚᱝᱠᱤ ᱠᱟᱱᱟ᱾ ᱤᱥᱤᱞᱤᱭᱮ ᱱᱚᱴᱚᱝᱠᱤ ᱫᱚ ᱠᱟᱱᱟ ᱠᱤ ᱡᱩᱫᱤ ᱥᱟᱹᱦᱤ ᱨᱮᱜᱮ ᱯᱷᱟᱹᱜᱩ ᱵᱮᱥᱨᱟ ᱛᱮᱠᱚ ᱢᱟᱨᱟᱝ ᱵᱩᱨᱩ ᱵᱟᱧᱪᱟᱣ ᱥᱟᱱᱟᱭᱮᱫ ᱠᱚᱣᱟ, ᱢᱮᱱᱠᱷᱟᱡ ᱫᱚ ᱦᱮᱢᱟᱱᱛ ᱥᱚᱨᱮᱱ ᱡᱟᱦᱟᱸ 5 ᱡᱟᱱᱩᱣᱟᱨᱤ 2023 ᱨᱮ ᱚᱞ ᱠᱟᱛᱮ ᱮᱢ ᱟᱠᱟᱫ ᱵᱷᱟᱨᱚᱛ ᱥᱚᱨᱠᱟᱨ ᱴᱷᱮᱱ ᱡᱮ ᱱᱚᱣᱟ ᱫᱚ ᱡᱟᱭᱤᱱ ᱠᱚᱣᱟᱜ ᱠᱟᱱᱟ ᱯᱳᱨᱟᱱᱤᱠ ᱠᱟᱞ ᱠᱷᱚᱡ, ᱛᱚ ᱩᱱᱤᱜᱮ ᱱᱤᱛᱚᱜ ᱚᱞ ᱨᱩᱣᱟᱹᱲ ᱠᱟᱛᱮ ᱵᱷᱟᱨᱚᱛ ᱥᱚᱨᱠᱟᱨᱮ ᱵᱟᱲᱟᱭ ᱦᱚᱪᱚᱭᱮ ᱢᱟ ᱥᱮ ᱜᱟᱱ ᱡᱟᱭᱤᱱ ᱠᱚᱣᱟᱜ ᱠᱟᱱᱟ, ᱟᱪᱪᱷᱟ, ᱚᱱᱟ ᱦᱚᱸᱭ ᱚᱞ ᱢᱟ᱾ ᱞᱮᱠᱤᱱ ᱩᱱᱤ ᱵᱟᱝ ᱚᱞ ᱦᱚᱪᱚ ᱠᱟᱛᱮ ᱱᱩᱠᱩ ᱫᱚ ᱱᱚᱰᱮ ᱠᱚ ᱪᱟᱞᱟᱜ ᱠᱟᱱᱟ ᱞᱟᱹᱲᱦᱟᱹᱭ ᱞᱟᱹᱜᱤᱫ᱾ ᱟᱫᱚ ᱱᱟᱜ ᱯᱨᱚᱥᱟᱥᱚᱱ ᱟᱨ ᱱᱩᱠᱩ ᱡᱟᱦᱟᱸᱭ ᱠᱚ ᱪᱟᱞᱟᱜ ᱠᱟᱱᱟ ᱵᱟᱧᱪᱟᱣ, ᱩᱱᱠᱩ ᱛᱟᱞᱟᱨᱮ ᱱᱟᱜ ᱮᱯᱮᱨᱦᱮᱸᱰᱮᱡ ᱦᱩᱭ ᱫᱟᱲᱮᱭᱟᱜᱼᱟ, ᱞᱟᱹᱲᱦᱟᱹᱭ ᱠᱚ ᱦᱩᱭ ᱫᱟᱲᱮᱭᱟᱜᱼᱟ᱾ ᱱᱚᱣᱟ ᱫᱚ ᱟᱞᱮᱭᱟᱜ ᱠᱟᱱᱟ, ᱚᱱᱟᱛᱮ ᱟᱞᱮ ᱞᱮᱠᱟ ᱵᱚᱸᱜᱟ ᱵᱩᱨᱩ ᱱᱚᱰᱮ ᱫᱚ ᱦᱩᱭᱩᱜ ᱜᱮᱭᱟ, ᱤᱧᱤᱧ ᱵᱚᱸᱜᱟ ᱟᱠᱟᱱᱟ᱾ ᱱᱚᱣᱟ ᱞᱟᱹᱭ ᱫᱚᱨᱠᱟᱨ᱾ ᱟᱨ ᱵᱟᱠᱷᱟᱡ ᱩᱱᱤ ᱠᱞᱤᱭᱟᱨ ᱠᱟᱜ ᱫᱚᱨᱠᱟᱨ ᱡᱮ 5 ᱡᱟᱱᱩᱣᱟᱨᱤ 2023 ᱨᱮ ᱤᱧ ᱫᱚᱧ ᱟᱹᱠᱷᱨᱤᱧ ᱪᱩᱠᱟᱹᱣ ᱠᱮᱫᱟ, ᱱᱚᱣᱟ ᱫᱚ, ᱱᱚᱣᱟ ᱨᱮᱫᱚ ᱵᱟᱹᱞᱤ ᱯᱟᱨᱛᱷᱟ ᱵᱟᱝ ᱪᱟᱞᱟᱜᱼᱟ, ᱵᱟᱵᱚᱱ ᱵᱚᱸᱜᱟ ᱵᱩᱨᱩ ᱫᱟᱲᱮᱭᱟᱜᱼᱟ᱾ ᱵᱟᱱᱟᱨ ᱨᱮ ᱢᱤᱫᱴᱮᱡ ᱠᱞᱤᱭᱟᱨ ᱪᱟᱹᱦᱤ᱾ ᱟᱨ ᱫᱚᱥᱟᱨ ᱫᱚ ᱱᱚᱜᱼᱚᱭ ᱱᱤᱛᱚᱜ ᱡᱟᱦᱟᱸ ᱯᱷᱟᱹᱜᱩ ᱵᱮᱥᱨᱟ ᱟᱜ ᱱᱮᱛᱨᱤᱛ ᱨᱮ 12 ᱢᱟᱨᱪ ᱨᱮ ᱱᱩᱠᱩ ᱨᱮᱞᱤ ᱠᱚ ᱫᱚᱦᱚᱭ ᱞᱟᱹᱜᱤᱫᱼᱟ ᱢᱟᱨᱟᱝ ᱵᱩᱨᱩ ᱵᱟᱧᱪᱟᱣ ᱞᱟᱹᱜᱤᱫ, ᱟᱨ ᱚᱸᱰᱮ ᱠᱚ ᱵᱚᱸᱜᱟ ᱵᱩᱨᱩᱜ ᱞᱟᱹᱜᱤᱫᱼᱟ᱾ ᱛᱚ ᱱᱚᱣᱟ ᱦᱚᱸ ᱩᱱᱠᱩ ᱫᱚ ᱢᱤᱫᱴᱮᱱ, ᱱᱚᱣᱟ ᱠᱚᱫᱚ ᱢᱤᱫᱴᱮᱱ ᱱᱚᱴᱚᱝᱠᱤ ᱠᱟᱱᱟ᱾ ᱤᱥᱤᱞᱤᱭᱮ ᱱᱚᱴᱚᱝᱠᱤ ᱫᱚ ᱠᱟᱱᱟ ᱠᱤ ᱡᱩᱫᱤ ᱥᱟᱹᱦᱤ ᱨᱮᱜᱮ ᱯᱷᱟᱹᱜᱩ ᱵᱮᱥᱨᱟ ᱛᱮᱠᱚ ᱢᱟᱨᱟᱝ ᱵᱩᱨᱩ ᱵᱟᱧᱪᱟᱣ ᱥᱟᱱᱟᱭᱮᱫ ᱠᱚᱣᱟ, ᱢᱮᱱᱠᱷᱟᱡ ᱫᱚ ᱦᱮᱢᱟᱱᱛ ᱥᱚᱨᱮᱱ ᱡᱟᱦᱟᱸ 5 ᱡᱟᱱᱩᱣᱟᱨᱤ 2023 ᱨᱮ ᱚᱞ ᱠᱟᱛᱮ ᱮᱢ ᱟᱠᱟᱫ ᱵᱷᱟᱨᱚᱛ ᱥᱚᱨᱠᱟᱨ ᱴᱷᱮᱱ ᱡᱮ ᱱᱚᱣᱟ ᱫᱚ ᱡᱟᱭᱤᱱ ᱠᱚᱣᱟᱜ ᱠᱟᱱᱟ ᱯᱳᱨᱟᱱᱤᱠ ᱠᱟᱞ ᱠᱷᱚᱡ, ᱛᱚ ᱩᱱᱤᱜᱮ ᱱᱤᱛᱚᱜ ᱚᱞ ᱨᱩᱣᱟᱹᱲ ᱠᱟᱛᱮ ᱵᱷᱟᱨᱚᱛ ᱥᱚᱨᱠᱟᱨᱮ ᱵᱟᱲᱟᱭ ᱦᱚᱪᱚᱭᱮ ᱢᱟ ᱥᱮ ᱡᱮ ᱠᱤ ᱱᱚᱣᱟ ᱫᱚ ᱟᱹᱫᱤᱵᱟᱹᱥᱤ ᱠᱚᱣᱟᱜ ᱠᱟᱱᱟ ᱯᱟᱨᱟᱢᱯᱟᱨᱟ ᱠᱷᱚᱱ, ᱟᱨ ᱛᱤᱱᱟᱹᱜ ᱜᱟᱱ ᱡᱟᱭᱤᱱ ᱠᱚᱣᱟᱜ ᱠᱟᱱᱟ, ᱟᱪᱪᱷᱟ, ᱚᱱᱟ ᱦᱚᱸᱭ ᱚᱞ ᱢᱟ᱾ ᱞᱮᱠᱤᱱ ᱩᱱᱤ ᱵᱟᱝ ᱚᱞ ᱦᱚᱪᱚ ᱠᱟᱛᱮ ᱱᱩᱠᱩ ᱫᱚ ᱱᱚᱰᱮ ᱠᱚ ᱪᱟᱞᱟᱜ ᱠᱟᱱᱟ ᱞᱟᱹᱲᱦᱟᱹᱭ ᱞᱟᱹᱜᱤᱫ᱾ ᱟᱫᱚ ᱱᱟᱜ ᱯᱨᱚᱥᱟᱥᱚᱱ ᱟᱨ ᱱᱩᱠᱩ ᱡᱟᱦᱟᱸᱭ ᱠᱚ ᱪᱟᱞᱟᱜ ᱠᱟᱱᱟ ᱵᱟᱧᱪᱟᱣ, ᱩᱱᱠᱩ ᱛᱟᱞᱟᱨᱮ ᱱᱟᱜ ᱮᱯᱮᱨᱦᱮᱸᱰᱮᱡ ᱦᱩᱭ ᱫᱟᱲᱮᱭᱟᱜᱼᱟ, ᱞᱟᱹᱲᱦᱟᱹᱭ ᱠᱚ ᱦᱩᱭ ᱫᱟᱲᱮᱭᱟᱜᱼᱟ᱾ ᱟᱨ ᱥᱟᱶ ᱥᱟᱶᱛᱮ ᱡᱟᱦᱟᱸ ᱱᱟᱜ ᱱᱩᱠᱩ ᱯᱨᱚᱥᱟᱥᱚᱱ ᱡᱟᱦᱟᱸ ᱦᱮᱢᱟᱱᱛ ᱥᱚᱨᱮᱱ ᱚᱞ ᱠᱟᱛᱮ ᱮᱢ ᱟᱠᱟᱫᱟᱭ, ᱚᱱᱟ ᱟᱫᱷᱟᱨ ᱛᱮ ᱱᱩᱠᱩ ᱠᱚ ᱠᱟᱹᱱᱩᱱᱤ ᱠᱟᱨᱣᱟᱭᱤᱭᱟ, ᱚᱱᱟ ᱦᱤᱥᱟᱹᱵ ᱛᱮᱫᱚ ᱱᱟᱦᱟᱜ ᱦᱩᱭ ᱫᱟᱲᱮᱭᱟᱜᱼᱟ ᱱᱚᱣᱟ ᱠᱮᱥ ᱞᱟᱦᱟ ᱥᱮᱫ ᱦᱚᱸ ᱪᱟᱞᱟᱣ ᱫᱟᱲᱮᱭᱟᱜᱼᱟ᱾ ᱟᱨ ᱪᱟᱞᱟᱜᱼᱟ ᱢᱮᱱᱠᱷᱟᱱ ᱫᱚ ᱦᱮᱢᱟᱱᱛ ᱥᱚᱨᱮᱱ ᱡᱟᱦᱟᱸ ᱚᱞ ᱠᱟᱛᱮ ᱮᱢ ᱟᱠᱟᱫᱟᱭ, ᱚᱱᱟ ᱜᱮᱛᱚ ᱱᱟᱦᱟᱜ ᱥᱟᱱᱟᱢ ᱴᱷᱮᱱ ᱠᱳᱨᱴ ᱠᱟᱪᱷᱟᱨᱤ ᱨᱮᱦᱚᱸ, ᱭᱟ ᱛᱚ ᱥᱚᱨᱠᱟᱨ ᱴᱷᱮᱱ ᱦᱚᱸ, ᱯᱨᱚᱥᱟᱥᱚᱱ ᱴᱷᱮᱱ ᱠᱷᱚᱱ ᱦᱚᱸ ᱚᱱᱟ ᱟᱫᱮᱥ ᱛᱮᱜᱮ ᱛᱚ ᱪᱟᱞᱟᱜᱼᱟ ᱢᱟᱨᱟᱝ ᱵᱩᱨᱩ ᱨᱮᱫᱚ᱾ ᱟᱫᱚ ᱚᱱᱟ ᱦᱤᱥᱟᱹᱵ ᱛᱮ ᱱᱟᱦᱟᱜ ᱢᱤᱫᱴᱮᱱ ᱢᱟᱱᱮ ᱟᱨᱦᱚᱸ ᱢᱟᱱᱮ ᱟᱵᱚ ᱦᱟᱨᱟᱜ ᱞᱮᱠᱟ ᱱᱩᱠᱩ ᱫᱚᱠᱚ ᱠᱟᱹᱢᱤ ᱠᱟᱱᱟ᱾ ᱢᱟᱱᱮ ᱥᱚᱢᱟᱡᱽ, ᱟᱹᱫᱤᱵᱟᱹᱥᱤ ᱥᱚᱢᱟᱡᱽ ᱦᱟᱨᱟᱣ ᱦᱚᱪᱚᱭ ᱞᱮᱠᱟ ᱱᱩᱠᱩ ᱫᱚᱠᱚ ᱠᱟᱹᱢᱤ ᱠᱟᱱᱟ᱾ ᱟᱨ ᱡᱩᱫᱤ ᱡᱤᱛᱟᱹᱣ ᱦᱚᱪᱚᱭ ᱞᱮᱠᱟ ᱠᱟᱹᱢᱤ ᱨᱮᱭᱟᱜ ᱠᱟᱱᱟ, ᱮᱱᱠᱷᱟᱱ ᱦᱮᱢᱟᱱᱛ ᱥᱚᱨᱮᱱ ᱠᱚ ᱚᱞ ᱟᱨᱚ ᱦᱚᱪᱚᱭ ᱢᱟ ᱥᱮ ᱪᱤᱴᱷᱤ ᱫᱚᱦᱲᱟ ᱛᱮ᱾ ᱟᱨ ᱩᱱᱤᱭᱟᱜ ᱪᱤᱴᱷᱤ ᱡᱩᱫᱤ ᱪᱟᱞᱟᱣ ᱠᱚᱜ ᱠᱮᱭᱟ, ᱢᱮᱱᱠᱷᱟᱡ ᱫᱚ ᱵᱟᱱᱟᱨ ᱛᱟᱞᱟᱨᱮ ᱵᱤᱪᱟᱹᱨ ᱦᱩᱭ ᱠᱚᱜ ᱠᱮᱭᱟ᱾ ᱟᱨ ᱡᱟᱦᱟᱸ ᱟᱵᱚ ᱞᱟᱦᱟ ᱠᱷᱚᱡ ᱱᱚᱜᱼᱚᱭ 1911 ᱨᱮ ᱯᱨᱤᱵᱷᱤ ᱠᱟᱣᱩᱱᱥᱤᱞ ᱞᱚᱱᱰᱚᱱ ᱠᱷᱚᱡ ᱡᱟᱦᱟᱸ ᱯᱷᱟᱭᱥᱟᱞᱟ ᱢᱮᱱᱟᱜᱼᱟ, ᱥᱟᱶ ᱥᱟᱶᱛᱮ 1955-56 ᱦᱟᱡᱟᱨᱤᱵᱟᱜᱽ ᱜᱟᱡᱮᱴ ᱨᱮ ᱡᱟᱦᱟᱸ ᱟᱵᱚᱣᱟᱜ ᱚᱞ ᱢᱮᱱᱟᱜᱼᱟ, ᱚᱱᱟ ᱠᱚ ᱪᱮᱛᱟᱱ ᱨᱮᱦᱚᱸ ᱵᱤᱪᱟᱹᱨ ᱦᱩᱭ ᱠᱚᱜ ᱠᱮᱭᱟ᱾ ᱟᱨ ᱦᱩᱭ ᱫᱟᱲᱮᱭᱟᱜᱼᱟ ᱥᱟᱹᱦᱤ ᱥᱟᱞᱟᱢᱟᱛ ᱵᱤᱪᱟᱹᱨ ᱠᱟᱛᱮ ᱟᱵᱚ ᱯᱟᱪᱷᱮ ᱢᱟᱨᱟᱝ ᱵᱩᱨᱩ ᱟᱨ ᱛᱤᱱᱟᱹᱜ ᱜᱟᱱ ᱡᱚᱭᱮᱱ ᱦᱮᱱᱟᱜ ᱛᱟᱠᱚᱣᱟ ᱢᱚᱱᱫᱤᱨ ᱠᱚ, ᱯᱟᱪᱷᱮ ᱫᱚ ᱩᱱᱠᱩ ᱠᱚᱣᱟᱜ ᱥᱩᱨᱪᱷᱟ ᱦᱚᱸ ᱟᱨ ᱟᱵᱚ ᱠᱚᱣᱟᱜ ᱥᱩᱨᱪᱷᱟ ᱠᱟᱛᱮ ᱦᱚᱸ ᱱᱚᱝᱠᱟ ᱵᱤᱪᱟᱹᱨ ᱦᱩᱭ ᱫᱟᱲᱮᱭᱟᱜᱼᱟ᱾ ᱟᱫᱚ 12 ᱢᱟᱨᱪ ᱨᱮ ᱡᱟᱦᱟᱸ ᱱᱤᱛᱚᱜ ᱱᱩᱠᱩ ᱠᱚ ᱥᱟᱯᱲᱟᱣ ᱠᱟᱱᱟ, ᱱᱚᱣᱟ ᱫᱚ ᱥᱤᱫᱷᱟ ᱥᱤᱫᱷᱤ ᱧᱮᱞᱚᱜ ᱠᱟᱱᱟ ᱡᱮ ᱟᱵᱚ ᱥᱚᱢᱟᱡᱽ ᱠᱚ ᱫᱷᱳᱠᱟᱭᱮᱫ ᱵᱚᱱᱟ ᱱᱩᱠᱩ ᱫᱚ᱾ ᱟᱨ ᱢᱟᱱᱮ ᱡᱟᱦᱟᱸ ᱟᱹᱠᱷᱨᱤᱧ ᱟᱠᱟᱱᱟ, ᱡᱟᱦᱟᱸᱭ ᱟᱹᱠᱷᱨᱤᱧ ᱟᱠᱟᱫᱟ ᱩᱱᱤᱭᱟᱜ ᱧᱩᱛᱩᱢ ᱱᱩᱠᱩ ᱫᱚ ᱫᱟᱯᱟᱞ ᱞᱮᱠᱟ ᱞᱟᱹᱜᱤᱫ ᱠᱚ ᱠᱩᱨᱩᱢᱩᱴᱩ ᱠᱟᱱᱟ᱾ ᱟᱫᱚ ᱱᱚᱜᱼᱚ ᱱᱚᱝᱠᱟ ᱢᱟᱨᱟᱝ ᱵᱩᱨᱩ ᱥᱮᱱᱟᱜ ᱦᱟᱞᱚᱛ ᱫᱚ ᱱᱤᱛ ᱦᱟᱹᱵᱤᱡ ᱫᱚ ᱢᱮᱱᱟᱜᱼᱟ᱾ ᱟᱫᱚ ᱱᱚᱣᱟ ᱠᱚ ᱡᱮᱥᱮ ᱥᱳᱥᱟᱞ ᱢᱤᱰᱤᱭᱟ ᱨᱮᱭᱟᱜ ᱨᱤᱯᱳᱨᱴ ᱦᱚᱸ ᱠᱟᱱᱟ, ᱥᱟᱶ ᱥᱟᱶᱛᱮ ᱡᱟᱦᱟᱸᱭ ᱢᱟᱨᱟᱝ ᱵᱩᱨᱩ ᱥᱩᱥᱟᱹᱨ ᱵᱟᱹᱭᱥᱤ ᱨᱮᱱ ᱥᱮᱠᱨᱮᱴᱟᱨᱤ ᱱᱩᱭ ᱥᱤᱠᱟᱱᱫᱟᱨ ᱦᱮᱢᱵᱨᱚᱢ ᱛᱩᱞᱩᱡ ᱦᱚᱸ ᱜᱟᱯᱟᱞᱢᱟᱨᱟᱣ ᱦᱩᱭ ᱟᱠᱟᱱᱟ᱾ ᱟᱫᱚ ᱱᱩᱭ ᱱᱚᱣᱟ ᱠᱚ ᱥᱟᱱᱟᱢ date by date report exact ᱮ ᱵᱟᱲᱟᱭ ᱦᱚᱪᱚ ᱠᱤᱫᱤᱧᱟ᱾ ᱟᱨ ᱩᱱᱤ ᱦᱚᱸᱭ ᱢᱮᱱᱫᱟ ᱠᱤ ᱟᱞᱮ ᱢᱟ ᱱᱚᱜᱼᱚ ᱱᱚᱝᱠᱟ ᱮᱲᱮᱱᱟᱜ ᱠᱚ ᱯᱷᱟᱥᱟᱣ ᱟᱠᱟᱫ ᱞᱮᱭᱟ, ᱢᱟᱱ ᱞᱤᱭᱟ ᱢᱟᱨᱟᱝ ᱵᱩᱨᱩ ᱥᱚᱝᱥᱛᱷᱟᱱ ᱨᱮᱱ ᱡᱟᱦᱟᱸ ᱪᱟᱞᱟᱜ ᱠᱟᱱᱟ ᱠᱚᱢᱤᱴᱤ, ᱚᱸᱰᱮ ᱫᱚ ᱰᱷᱮᱨ ᱛᱮ JMM ᱨᱮᱱ ᱠᱟᱱᱟ ᱠᱚ᱾ ᱟᱫᱚ ᱢᱮᱱᱫᱟ ᱩᱱᱠᱩ ᱜᱮᱠᱚ ᱱᱮᱛᱨᱤᱛ ᱞᱮᱫᱟ ᱤᱱ ᱦᱤᱞᱳᱜ ᱵᱚᱸᱜᱟ ᱵᱩᱨᱩ ᱫᱚ᱾ ᱟᱫᱚ ᱢᱩᱠᱷᱭᱚᱢᱚᱱᱛᱨᱤ ᱦᱮᱡ ᱞᱮᱱᱟᱭ, ᱚᱱᱟᱛᱮ ᱟᱞᱮ ᱠᱚᱦᱚᱸ ᱢᱤᱫ ᱵᱟᱨ ᱫᱚᱞᱮ ᱪᱟᱞᱟᱣ ᱞᱮᱱ ᱜᱮᱭᱟ᱾ ᱞᱮᱠᱤᱱ ᱡᱟᱦᱟᱸᱭ ᱠᱚ ᱚᱸᱰᱮ ᱵᱟᱞᱮ ᱥᱮᱴᱮᱨ ᱞᱮᱱᱟ, ᱮᱴᱟᱜ ᱠᱚ ᱠᱟᱹᱢᱤ ᱠᱚᱨᱮ ᱞᱮ ᱛᱟᱦᱮᱸ ᱞᱮᱱᱟ, ᱩᱱᱠᱩ ᱠᱚᱣᱟᱜ ᱦᱚᱸ FIR ᱫᱚ ᱧᱩᱛᱩᱢ ᱫᱚᱠᱚ ᱮᱢ ᱟᱠᱟᱫᱼᱟ᱾ ᱟᱫᱚ ᱱᱚᱜᱼᱚ ᱱᱚᱝᱠᱟ ᱚᱸᱰᱮᱱᱟᱜ ᱦᱟᱞᱚᱛ ᱫᱚ ᱱᱤᱛ ᱦᱟᱹᱵᱤᱡ ᱫᱚ᱾ ᱢᱟ, ᱛᱮᱦᱮᱧᱟᱜ ᱵᱤᱪᱟᱹᱨ ᱫᱚ ᱱᱤᱱᱟᱹᱜ ᱜᱮ᱾ ᱡᱚᱛᱚ ᱠᱚ ᱫᱚᱦᱲᱟ ᱛᱮ ᱡᱚᱦᱟᱨ ᱜᱮ᱾